ᱟᱭᱳ ᱫᱟᱹᱭᱱᱟᱭ ᱛᱟᱦᱮᱱ ᱨᱮᱥᱮ ᱛᱚᱞᱟᱥ ᱫᱟᱹᱭᱱᱟᱭ ᱦᱟᱛᱟᱣ ᱠᱮᱫ᱾ ᱵᱟᱵᱟ ᱫᱟᱹᱭᱱᱟᱭ ᱛᱟᱦᱮᱱ ᱨᱮᱥᱮ ᱥᱟᱹᱲᱤ ᱠᱤᱨᱤᱧᱟᱹᱧ ᱛᱚᱞᱟᱥ ᱫᱟᱹᱭᱱᱟᱭ ᱦᱟᱛᱟᱣ ᱠᱮᱫ᱾ ᱵᱟᱵᱟ ᱫᱟᱹᱭᱱᱟᱭ ᱛᱟᱦᱮᱱ ᱨᱮᱥᱮ ᱥᱟᱹᱲᱤ ᱠᱤᱨᱤᱧᱟᱹᱧ᱾ ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱦᱚᱲ ᱟᱹᱰᱤ ᱱᱟᱯᱟᱭ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱢᱤᱱᱟᱹᱧᱟ᱾ ᱪᱮᱫᱟᱜ ᱥᱮ ᱫᱟᱸᱥᱟᱭ ᱵᱚᱸᱜᱟ ᱯᱟᱨᱚᱢᱮᱱ ᱥᱟᱶ ᱥᱟᱶᱛᱮ ᱱᱟᱥᱮ ᱨᱮᱭᱟᱲ ᱦᱚᱭ ᱛᱮ ᱥᱚᱨᱦᱟᱭ ᱵᱚᱸᱜᱟ ᱥᱮᱴᱮᱨ ᱟᱠᱟᱱᱟ᱾ ᱟᱵᱚ ᱚᱲᱟᱜ ᱨᱮᱱ ᱭᱩ ᱛᱟᱠᱚ, ᱫᱟᱹᱭ ᱛᱟᱠᱚ, ᱢᱟᱹᱭ ᱛᱟᱠᱚ ᱥᱚᱨᱦᱟᱭ ᱵᱚᱸᱜᱟ ᱫᱟᱨᱟᱢᱮ ᱞᱟᱹᱜᱤᱫ ᱦᱟᱨᱮ ᱯᱷᱟᱨᱮ ᱚᱲᱟᱜ ᱫᱩᱣᱟᱹᱨ ᱪᱷᱚᱸᱪ ᱯᱚᱛᱟᱣ ᱡᱮᱨᱮᱲ ᱠᱚ ᱮᱛᱚᱦᱚᱵ ᱟᱠᱟᱫᱟ᱾ ᱟᱵᱚ ᱚᱲᱟᱜ ᱨᱮᱱ ᱵᱟᱵᱟ ᱛᱟᱠᱚ, ᱫᱟᱫᱟ ᱛᱟᱠᱚ ᱫᱚ ᱱᱚᱣᱟ ᱥᱚᱨᱦᱟᱭ ᱨᱮ ᱢᱤᱫ ᱥᱟᱶᱛᱮ ᱨᱟᱹᱥᱠᱟᱹᱭ ᱞᱟᱹᱜᱤᱫ ᱛᱮ ᱟᱵᱚᱨᱮᱱ ᱦᱟᱛᱚᱢ ᱠᱩᱢᱟᱹᱝ, ᱫᱟᱹᱭ ᱛᱮᱧᱟᱝ ᱥᱮ ᱦᱚᱯᱚᱱ ᱮᱨᱟ ᱡᱟᱶᱟᱭ ᱜᱚᱢᱠᱮ ᱱᱮᱣᱛᱟ ᱞᱟᱹᱜᱤᱫ ᱠᱚ ᱚᱰᱚᱠ ᱟᱠᱟᱱᱟ ᱠᱚ᱾ ᱢᱚᱬᱮ ᱥᱤᱧ ᱢᱚᱬᱮ ᱧᱤᱫᱟᱹ ᱱᱚᱣᱟ ᱥᱚᱨᱦᱟᱭ ᱯᱚᱨᱚᱵᱽ ᱧᱩᱢ ᱨᱮᱜᱮ ᱦᱟᱹᱛᱤ ᱞᱮᱠᱟ ᱢᱟᱨᱟᱝ ᱵᱩᱡᱷᱟᱹᱜᱼᱟ, ᱢᱮᱱᱠᱷᱟᱱ ᱱᱚᱣᱟ ᱨᱟᱹᱥᱠᱟᱹ ᱛᱟᱞᱟᱛᱮ ᱛᱤᱱ ᱨᱮ ᱡᱮ ᱢᱚᱬᱮ ᱥᱤᱧ ᱢᱚᱬᱮ ᱧᱤᱫᱟᱹ ᱛᱟᱵ ᱪᱟᱵᱟᱜᱼᱟ, ᱟᱵᱚ ᱜᱮ ᱵᱟᱵᱚᱱ ᱴᱷᱤᱠᱟᱹᱭᱟ᱾ ᱢᱟ ᱮᱱᱠᱷᱟᱱ ᱡᱚᱛᱚ ᱦᱚᱲᱟᱜ ᱱᱚᱣᱟ ᱥᱚᱨᱦᱟᱭ ᱯᱚᱨᱚᱵᱽ ᱱᱟᱭᱛᱮ ᱱᱟᱯᱟᱭ ᱛᱮ ᱨᱟᱹᱥᱠᱟᱹ ᱥᱟᱶᱛᱮ ᱯᱟᱨᱚᱢᱚᱜ ᱢᱟ᱾ ᱟᱨ ᱤᱧ ᱦᱚᱸ ᱚᱱᱟ ᱥᱟᱶᱛᱮ ᱟᱯᱮ ᱠᱚᱴᱷᱮᱱ ᱢᱤᱫᱴᱟᱝ ᱥᱚᱨᱦᱟᱭ ᱥᱮᱨᱮᱧ ᱟᱨᱛᱤ ᱠᱟᱛᱮᱧ ᱟᱸᱡᱚᱢ ᱟᱯᱮ ᱠᱟᱱᱟ᱾ ᱟᱪᱪᱷᱟ, ᱟᱨ ᱢᱤᱫᱴᱟᱝ ᱠᱟᱛᱷᱟ, ᱤᱧ ᱫᱚ ᱢᱟᱨᱟᱝ ᱥᱮᱨᱮᱧ ᱥᱤᱠᱟᱹᱨᱤᱭᱟᱹ ᱫᱚᱧ ᱵᱟᱝ ᱠᱟᱱᱟ, ᱢᱮᱱᱠᱷᱟᱱ ᱱᱚᱣᱟ ᱥᱚᱨᱦᱟᱭ ᱯᱚᱨᱚᱵᱽ ᱨᱮᱱᱟᱜ ᱨᱟᱹᱥᱠᱟᱹ ᱛᱮ ᱟᱯᱮ ᱠᱚ ᱥᱟᱢᱟᱝ ᱨᱮ ᱥᱮᱨᱮᱧ ᱥᱟᱱᱟ ᱠᱤᱫᱤᱧᱟ᱾ ᱥᱮᱨᱮᱧ ᱵᱟᱹᱧ ᱜᱟᱱ ᱞᱮᱠᱷᱟᱱ ᱥᱮᱧ ᱵᱟᱹᱲᱤᱡ ᱞᱮᱠᱷᱟᱱ ᱟᱯᱮ ᱚᱲᱟᱜ ᱨᱮᱱ ᱠᱩᱲᱤ ᱜᱤᱫᱟᱹᱨ ᱢᱚᱱᱮ ᱠᱟᱛᱮ ᱯᱮ ᱤᱠᱟᱹ ᱠᱟᱹᱧᱟ ᱟᱨ ᱵᱟᱝ ᱜᱟᱱᱟᱜ ᱠᱚᱯᱮ ᱞᱟᱹᱭ ᱥᱟᱢᱴᱟᱣ ᱟᱹᱧᱟ᱾ ᱱᱤᱛᱚᱜ ᱡᱟᱦᱟᱸᱧ ᱥᱮᱨᱮᱧ ᱞᱟᱹᱜᱤᱫ, ᱢᱮᱱᱫᱚ ᱥᱚᱨᱦᱟᱭ ᱥᱮᱨᱮᱧ, ᱚᱱᱟ ᱫᱚ ᱤᱧ ᱜᱚᱜᱚ ᱤᱧᱮ ᱪᱮᱫ ᱠᱟᱫᱤᱧᱟ᱾ ᱛᱚ ᱪᱚᱞᱚ᱾ ᱫᱚᱥᱮ ᱫᱟᱸᱥᱟᱭ 16 ᱥᱚᱨᱦᱟᱭ ᱥᱮᱴᱮᱨᱮᱱᱟ ᱫᱟᱹᱭᱱᱟ, ᱫᱚᱥᱮ ᱫᱟᱸᱥᱟᱭ 16 ᱥᱚᱨᱦᱟᱭ ᱥᱮᱴᱮᱨᱮᱱᱟ ᱫᱟᱹᱭ᱾ ᱤᱧᱟᱜ ᱫᱚ ᱫᱟᱹᱭ ᱥᱟᱹᱲᱤ ᱵᱟᱹᱱᱩᱜ ᱛᱤᱧ, ᱥᱮᱴᱮᱨᱮᱱᱟ ᱫᱟᱹᱭ᱾ ᱤᱧᱟᱜ ᱫᱚ ᱫᱟᱹᱭ ᱥᱟᱹᱲᱤ ᱵᱟᱹᱱᱩᱜ ᱛᱤᱧ᱾ ᱟᱭᱳ ᱫᱟᱹᱭᱱᱟᱭ ᱛᱟᱦᱮᱱ ᱨᱮᱥᱮ ᱛᱚᱞᱟᱥ ᱫᱟᱹᱭᱱᱟᱭ ᱦᱟᱛᱟᱣ ᱠᱮᱫ᱾ ᱟᱭᱳ ᱫᱟᱹᱭᱱᱟᱭ ᱛᱟᱦᱮᱱ ᱨᱮᱥᱮ ᱛᱚᱞᱟᱥ ᱫᱟᱹᱭᱱᱟᱭ ᱦᱟᱛᱟᱣ ᱠᱮᱫ᱾ ᱵᱟᱵᱟ ᱫᱟᱹᱭᱱᱟᱭ ᱛᱟᱦᱮᱱ ᱨᱮᱥᱮ ᱥᱟᱹᱲᱤ ᱠᱤᱨᱤᱧᱟᱹᱧ, ᱛᱚᱞᱟᱥ ᱫᱟᱹᱭᱱᱟᱭ ᱦᱟᱛᱟᱣ ᱠᱮᱫ᱾ ᱵᱟᱵᱟ ᱫᱟᱹᱭᱱᱟᱭ ᱛᱟᱦᱮᱱ ᱨᱮᱥᱮ ᱥᱟᱹᱲᱤ ᱠᱤᱨᱤᱧᱟᱹ᱾ 10ᱮ ᱫᱟᱸᱥᱟᱭ 16 ᱥᱚᱨᱦᱟᱭ ᱥᱮᱴᱮᱨᱮᱱᱟ ᱫᱟᱹᱭᱱᱟ, 10ᱮ ᱫᱟᱸᱥᱟᱭ 16 ᱥᱚᱨᱦᱟᱭ ᱥᱮᱴᱮᱨᱮᱱᱟ ᱫᱟᱹᱭ᱾ ᱤᱧᱟᱹᱜ ᱫᱚ ᱫᱟᱹᱭ ᱥᱟᱹᱲᱤ ᱵᱟᱹᱱᱩᱜ ᱛᱤᱧ, ᱥᱮᱴᱮᱨᱮᱱᱟ ᱫᱟᱹᱭ᱾ ᱤᱧᱟᱹᱜ ᱫᱚ ᱫᱟᱹᱭ ᱥᱟᱹᱲᱤ ᱵᱟᱹᱱᱩᱜ ᱛᱤᱧ᱾ ᱟᱭᱳ ᱫᱟᱹᱭᱱᱟᱭ ᱛᱟᱦᱮᱱ ᱨᱮᱥᱮ ᱛᱚᱞᱟᱥ ᱫᱟᱹᱭᱱᱟᱭ ᱦᱟᱛᱟᱣ ᱠᱮᱫ᱾ ᱟᱭᱳ ᱫᱟᱹᱭᱱᱟᱭ ᱛᱟᱦᱮᱱ ᱨᱮᱥᱮ ᱛᱚᱞᱟᱥ ᱫᱟᱹᱭᱱᱟᱭ ᱦᱟᱛᱟᱣ ᱠᱮᱫ᱾ ᱵᱟᱵᱟ ᱫᱟᱹᱭᱱᱟᱭ ᱛᱟᱦᱮᱱ ᱨᱮᱥᱮ ᱥᱟᱹᱲᱤ ᱠᱤᱨᱤᱧᱟᱹᱧ, ᱛᱚᱞᱟᱥ ᱫᱟᱹᱭᱱᱟᱭ ᱦᱟᱛᱟᱣ ᱠᱮᱫ᱾ ᱵᱟᱵᱟ ᱫᱟᱹᱭᱱᱟᱭ ᱛᱟᱦᱮᱱ ᱨᱮᱥᱮ ᱥᱟᱹᱲᱤ ᱠᱤᱨᱤᱧᱟᱹᱧ, ᱛᱚᱞᱟᱥ ᱫᱟᱹᱭᱱᱟᱭ ᱦᱟᱛᱟᱣ ᱠᱮᱫ᱾ ᱵᱟᱵᱟ ᱫᱟᱹᱭᱱᱟᱭ ᱛᱟᱦᱮᱱ ᱨᱮᱥᱮ ᱥᱟᱹᱲᱤ ᱠᱤᱨᱤᱧᱟᱹᱧ, ᱛᱚᱞᱟᱥ ᱫᱟᱹᱭᱱᱟᱭ ᱦᱟᱛᱟᱣ ᱠᱮᱫ᱾ ᱵᱟᱵᱟ ᱫᱟᱹᱭᱱᱟᱭ ᱛᱟᱦᱮᱱ ᱨᱮᱥᱮ ᱥᱟᱹᱲᱤ ᱠᱤᱨᱤᱧᱟᱹᱧ᱾ ᱡᱚᱦᱟᱨ᱾